ᱜᱩᱰ ᱤᱵᱷᱤᱱᱤᱝ, ᱥᱟᱱᱟᱢ ᱠᱚᱜᱮ ᱡᱚᱦᱟᱨ᱾ ᱛᱮᱦᱮᱧ ᱟᱞᱮ ᱚᱲᱟᱜ ᱞᱮ ᱦᱮᱡ ᱥᱮᱴᱮᱨ ᱟᱠᱟᱱᱟ᱾ ᱮᱱᱟᱝ ᱦᱩᱭᱮᱱ ᱜᱮᱭᱟ ᱱᱟᱦᱟᱜ ᱴᱟᱭᱤᱢ᱾ ᱟᱨ ᱱᱚᱛᱮ ᱨᱮ ᱜᱤᱫᱽᱨᱟᱹ ᱠᱚᱠᱚ ᱫᱩᱲᱩᱵ ᱟᱠᱟᱱᱟ, ᱯᱩᱨᱟᱹ ᱡᱚᱢᱟᱜ ᱠᱚᱠᱚ ᱡᱚᱢᱮᱜᱼᱟ᱾ ᱮ ᱢᱟᱹᱭ, ᱪᱮᱫ ᱮᱢ ᱡᱚᱢᱮᱜᱼᱟ? ᱡᱚᱢᱟᱜ ᱵᱤᱱ ᱡᱚᱢᱮᱜᱼᱟ? ᱡᱚᱛᱚ ᱦᱚᱲ ᱡᱚᱢᱟᱜ ᱯᱮ ᱡᱚᱢᱮᱜᱼᱟ᱾ ᱱᱩᱭ ᱦᱚᱸ ᱡᱚᱢᱮᱜᱼᱟᱭ ᱪᱮ ᱡᱚᱢᱟᱜ, ᱟᱢ ᱦᱚᱸ? ᱩᱱᱤ ᱫᱚ ᱜᱟᱹᱰᱤᱭᱮᱜᱼᱟᱭ, ᱜᱟᱹᱰᱤᱭᱮᱜᱼᱟᱭ, ᱠᱟᱨ᱾ ᱚ, ᱤᱧ ᱦᱚᱸ ᱛᱟᱦᱮᱸ ᱱᱚᱝᱠᱟ ᱜᱤᱫᱽᱨᱟᱹ ᱡᱚᱠᱷᱚᱱ ᱟᱞᱮᱭᱟᱜ ᱱᱚᱣᱟ ᱠᱩᱞᱦᱤ ᱨᱮ ᱯᱤᱸᱰᱟᱹ ᱨᱮ ᱛᱟᱦᱮᱸ ᱤᱧ ᱜᱟᱹᱰᱤᱭᱟ᱾ ᱚ, ᱪᱤᱞᱤ ᱧᱩᱛᱩᱢ ᱢᱟᱹᱭ ᱟᱢ ᱫᱚ? ᱯᱨᱤᱛᱤ ᱢᱟᱨᱰᱤ᱾ ᱯᱨᱤᱛᱤ ᱢᱟᱨᱰᱤ? ᱣᱟ, ᱟᱢ ᱟᱭᱳ ᱫᱚ? ᱪᱟᱸᱫᱽᱢᱩᱱᱤ ᱢᱟᱨᱰᱤ᱾ ᱚᱠᱟᱛᱮ ᱪᱟᱞᱟᱣ ᱟᱠᱟᱱᱟᱭ? ᱦᱮᱸ? ᱚᱲᱟᱜ ᱨᱮ ᱢᱮᱱᱟᱭᱟ ᱪᱮ ᱵᱟᱝ ᱟᱢ ᱟᱭᱳ? ᱚᱲᱟᱜ ᱨᱮᱜᱮ ᱛᱚ ᱢᱮᱱᱟᱭᱟ᱾ ᱚᱲᱟᱜ ᱨᱮᱜᱮ? ᱟᱢ ᱫᱚ ᱪᱤᱞᱤ ᱧᱩᱛᱩᱢ ᱢᱟᱹᱭ? ᱤᱧ ᱫᱚ ᱢᱟᱭᱱᱟ ᱢᱟᱨᱰᱤ᱾ ᱢᱟᱭᱱᱟ? ᱟᱪᱪᱷᱟ, ᱱᱤᱛᱚᱜ ᱪᱟᱞᱟᱜ ᱞᱟᱹᱜᱤᱫ ᱞᱮ, ᱚᱠᱟ ᱛᱮᱵᱚᱱ ᱪᱟᱞᱟᱜᱼᱟ ᱞᱟᱹᱭ ᱯᱮ ᱢᱟ ᱟᱯᱮ? ᱯᱷᱤᱞᱰ ᱴᱟᱺᱰᱤ᱾ ᱵᱟᱹᱵᱩ ᱛᱟᱞᱮ ᱱᱚᱜᱼᱚᱭ ᱱᱚᱣᱟ ᱴᱚᱯᱤᱧ ᱟᱹᱜᱩ ᱟᱠᱟᱫᱮᱭᱟ᱾ ᱵᱮᱥ ᱵᱩᱡᱷᱟᱹᱜ ᱠᱟᱱᱟ ᱪᱮ ᱵᱟᱹᱵᱩ? ᱦᱮᱸ᱾ ᱱᱚᱛᱮ ᱠᱚᱭᱚᱜ ᱦᱤᱡᱩᱜ ᱢᱮᱥᱮ, ᱦᱤᱨᱳ ᱜᱮᱢ ᱧᱮᱞᱚᱜ ᱠᱟᱱᱟ ᱪᱮ? ᱩᱞᱴᱟᱹ ᱞᱟᱜᱟᱣ ᱠᱟᱱᱟ ᱯᱮᱱᱴ ᱢᱟ᱾ ᱩᱞᱴᱟᱹᱢ ᱞᱟᱜᱟᱣ ᱠᱟᱜᱼᱟ? ᱩᱞᱴᱟᱹ ᱜᱮ ᱞᱟᱜᱟᱣ ᱠᱟᱱᱟ᱾ ᱦᱚᱸ, ᱴᱷᱤᱠ ᱜᱮᱭᱟ, ᱵᱟᱭ ᱴᱷᱤᱠᱟᱹᱜ ᱠᱟᱱᱟ᱾ ᱱᱚᱣᱟ ᱫᱚ ᱩᱱᱟᱹᱜ ᱰᱷᱮᱨ ᱯᱚᱠᱮᱴ ᱫᱚ, ᱩᱞᱴᱟᱹ ᱪᱮ ᱥᱤᱫᱷᱟᱹ ᱟᱹᱜᱩ ᱵᱟᱭ ᱴᱷᱤᱠᱟᱹᱜ, ᱵᱟᱭ ᱵᱩᱡᱷᱟᱹᱜ ᱠᱟᱱᱟ᱾ ᱪᱮᱱᱴᱟ ᱯᱚᱪᱨᱟ ᱥᱮ? ᱚ, ᱪᱮᱱᱴᱟ ᱯᱚᱪᱨᱮ ᱛᱟᱣ᱾ ᱴᱷᱤᱠ ᱜᱮᱭᱟ, ᱵᱟᱭ ᱴᱷᱤᱠᱟᱹᱜ ᱠᱟᱱᱟ᱾ ᱟᱪᱪᱷᱟ, ᱫᱩ ᱚᱲᱟᱜ ᱠᱷᱚᱱᱟᱜ ᱵᱚᱫᱚᱞ ᱟᱹᱜᱩ ᱜᱚᱫ ᱢᱮ, ᱫᱩ ᱥᱤᱫᱷᱟᱹ ᱟᱹᱜᱩᱭ ᱢᱮ᱾ ᱜᱤᱫᱽᱨᱟᱹ ᱫᱚ ᱵᱟᱠᱚ ᱴᱷᱤᱠᱟᱹᱭᱟ᱾ ᱟᱢ ᱥᱤᱫᱷᱟᱹᱢ ᱦᱚᱨᱚᱜᱮᱜᱼᱟ ᱛᱚ? ᱟᱢ ᱥᱤᱫᱷᱟᱹᱢ ᱦᱚᱨᱚᱜᱮᱜᱼᱟ ᱛᱚ? ᱱᱚᱰᱮ ᱫᱚ ᱵᱟᱦᱟ ᱫᱟᱨᱮ᱾ ᱟᱞᱮᱭᱟᱜ ᱪᱷᱟᱴᱠᱟ ᱨᱮᱜᱮ ᱱᱚᱰᱮ ᱮᱠᱪᱩᱭᱮᱞᱤ ᱢᱟᱲᱟᱝ ᱫᱚ ᱛᱟᱦᱮᱸ ᱫᱚ ᱢᱩᱱᱜᱟᱹ ᱫᱟᱨᱮ ᱛᱟᱞᱮ ᱛᱟᱦᱮᱸ ᱠᱟᱱᱟ᱾ ᱱᱤᱛᱚᱜ ᱫᱚ ᱢᱮᱱᱟᱜᱼᱟ ᱵᱟᱦᱟ ᱫᱟᱨᱮ᱾ ᱪᱚᱞᱚ, ᱫᱮᱞᱟ ᱞᱚᱜᱚᱱ ᱞᱚᱜᱚᱱ ᱩᱰᱩᱠᱚᱜ ᱯᱮ, ᱪᱚᱞᱚ᱾ ᱯᱤᱞ ᱴᱟᱺᱰᱤ ᱪᱟᱞᱟᱜ ᱠᱟᱱ ᱯᱮ᱾ ᱵᱮᱵᱤ, ᱪᱚᱞᱚ, ᱪᱚᱞᱚ, ᱦᱤᱡᱩᱜ ᱯᱮ᱾ ᱵᱮᱵᱤ ᱫᱚ ᱚᱠᱟᱭᱮᱱᱟᱭ? ᱮ ᱵᱮᱵᱤ, ᱦᱤᱡᱩᱜ ᱢᱮ ᱫᱮᱞᱟ᱾ ᱛᱚ ᱪᱚᱞᱚ ᱫᱮᱠᱷᱟᱣ ᱯᱮᱭᱟᱹᱧ ᱚᱱᱛᱮ ᱢᱟᱲᱟᱝ ᱥᱮᱫ ᱱᱟᱦᱟᱜ ᱛᱟᱢᱚ ᱪᱮᱫ ᱠᱚ ᱱᱟᱦᱟᱜ ᱚᱱᱛᱮ ᱨᱮ ᱧᱮᱞᱮᱫᱼᱟ ᱱᱟᱦᱟᱜ ᱞᱮ᱾ ᱟᱨ ᱟᱞᱮ ᱟᱹᱛᱩ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱦᱮᱸ? ᱦᱳᱭ, ᱠᱟᱹᱡ ᱫᱷᱟᱨᱟ᱾ ᱛᱚ ᱫᱮᱞᱟ ᱵᱚᱱ ᱟᱞᱮ ᱟᱹᱛᱩ ᱨᱮᱱᱟᱜ ᱵᱷᱤᱭᱩᱧ ᱫᱮᱠᱷᱟᱣ ᱟᱯᱮ ᱠᱟᱱᱟ, ᱪᱮᱫ ᱞᱮᱠᱟ ᱧᱮᱞᱚᱜ ᱠᱟᱱᱟ ᱱᱚᱛᱮᱱᱟᱜ᱾ ᱱᱚᱛᱮ ᱫᱚ ᱪᱟᱸᱫᱚ ᱠᱚ ᱦᱟᱹᱥᱩᱨ᱾ ᱫᱤ ᱵᱟᱹᱵᱩ, ᱱᱚᱛᱮ, ᱱᱚᱛᱮ ᱦᱤᱡᱩᱜ ᱢᱮ ᱢᱟᱹᱭ, ᱱᱚᱛᱮ᱾ ᱜᱚᱦᱟᱲ ᱢᱮᱭᱟ ᱱᱟ ᱵᱟᱠᱷᱟᱱ᱾ ᱦᱮᱸ, ᱜᱚᱦᱟᱲ ᱤᱫᱤ ᱠᱚᱢᱮ, ᱵᱟᱠᱚ ᱤᱭᱟᱹ᱾ ᱦᱮᱸ᱾ ᱛᱟᱲᱟᱢ ᱛᱟᱲᱟᱢ ᱛᱮ ᱪᱟᱞᱟᱜ ᱠᱟᱱᱟᱞᱮ᱾ ᱮᱠᱪᱩᱭᱮᱞᱤ ᱠᱟᱹᱠᱤ ᱛᱟᱠᱚ ᱚᱲᱟᱜ ᱱᱟᱦᱟᱜ ᱞᱮ ᱪᱟᱞᱟᱜ ᱠᱟᱱᱟ᱾ ᱚᱸᱰᱮ ᱛᱟᱞᱮ ᱟᱞᱮ ᱦᱟᱛᱚᱢ ᱵᱩᱲᱦᱤ ᱦᱮᱡ ᱟᱠᱟᱱᱟᱭ, ᱥᱳ ᱩᱱᱤ ᱞᱮ ᱦᱤᱨᱤ ᱟᱹᱜᱩᱭ ᱞᱟᱹᱜᱤᱫ ᱱᱟᱦᱟᱜ᱾ ᱛᱚ ᱛᱮᱦᱮᱧ ᱜᱮ ᱱᱟᱦᱟᱜ ᱞᱮ ᱨᱩᱣᱟᱹᱲᱟ ᱥᱮ, ᱮᱱᱠᱷᱟᱱ ᱫᱚ ᱱᱤᱛᱚᱜ ᱨᱮᱜᱮ ᱡᱚᱛᱚ ᱦᱚᱲ ᱦᱤᱨᱤ ᱠᱟᱠᱚ ᱠᱟᱱᱟᱞᱮ᱾ ᱦᱟᱛᱚᱢ ᱛᱟᱦᱮᱸᱫ ᱮ ᱢᱮᱱᱮᱫ, ᱟᱹᱰᱤ ᱫᱤᱱ ᱠᱷᱚᱱᱟᱜ ᱵᱟᱹᱧ ᱧᱮᱞ ᱟᱠᱟᱫ ᱠᱚᱣᱟ᱾ ᱟᱭᱳ ᱛᱟᱦᱮᱸᱫ ᱮ ᱯᱷᱳᱱ ᱟᱫᱮᱭᱟ, ᱛᱚ ᱚᱸᱰᱮ ᱜᱮᱞᱮ ᱪᱟᱞᱟᱜ ᱠᱟᱱᱟ ᱱᱤᱛᱚᱜ᱾ ᱮ, ᱚᱠᱚᱭ? ᱧᱩᱨ ᱮᱱᱟᱭ ᱥᱮ ᱪᱮᱫ? ᱠᱟᱭᱨᱟ ᱛᱤᱱᱟᱹᱜ ᱢᱟᱨᱟᱝ ᱡᱚ ᱟᱠᱟᱱᱟ, ᱧᱮᱞ ᱢᱮ ᱚᱱᱮ ᱠᱟᱭᱨᱟ, ᱚᱱᱮ ᱠᱟᱭᱨᱟ᱾ ᱛᱤᱱᱟᱹᱜ ᱰᱷᱮᱨ᱾ ᱱᱚᱝᱠᱟ ᱛᱮᱦᱚᱸ ᱪᱟᱞᱟᱜ ᱜᱮᱭᱟ ᱡᱮ ᱱᱚᱝᱠᱟ ᱛᱮ? ᱪᱮ ᱵᱟᱭ ᱪᱟᱞᱟᱜᱼᱟ? ᱪᱟᱞᱟᱜ ᱜᱮᱭᱟ? ᱚᱲᱟᱜ ᱵᱷᱤᱛᱨᱤ ᱵᱷᱤᱛᱨᱤ ᱛᱮᱵᱚᱱ ᱪᱟᱞᱟᱜᱼᱟ᱾ ᱵᱟᱹᱵᱩ᱾ ଏଇଟା ସେ ତାଙ୍କର। ᱱᱚᱜᱼᱚᱭ ᱱᱚᱰᱮ ᱦᱟᱱᱮ ᱦᱚᱸ ᱩᱯᱟᱹᱞ ᱵᱟᱦᱟ ᱢᱮᱱᱟᱜ ᱜᱮᱭᱟ ᱱᱚᱰᱮ᱾ ᱵᱮᱵᱤ, ᱯᱷᱞᱟᱣᱟᱨ ᱫᱮᱠᱷᱳ, ᱞᱳᱴᱟᱥ᱾ ଗାଧେଇବୁ? ଗାଧୋ ନାଇଁ, ᱵᱮᱵᱤ ᱢᱟᱱᱟᱭᱮᱫᱼᱟᱭ ᱢᱟᱲᱟᱝ ᱨᱮᱜᱮ, ᱜᱟᱫᱷᱩ ᱱᱟᱭ᱾ ᱵᱟᱴ ᱩᱯᱟᱹᱞ ᱵᱟᱦᱟ ᱱᱚᱰᱮ ᱢᱮᱱᱟᱜᱼᱟ ᱢᱤᱫᱴᱟᱝ᱾ ᱱᱚᱝᱠᱟ ᱪᱟᱞᱟᱜ ᱠᱟᱱᱟᱞᱮ ᱵᱟᱹᱭ ᱵᱟᱹᱭ ᱛᱮ᱾ ᱟᱨ ᱱᱚᱛᱮ ᱠᱷᱚᱱᱟᱜ ᱮᱢ ᱚᱰᱚᱠ ᱞᱮᱱᱠᱷᱟᱱ ᱯᱩᱨᱟᱹ ᱯᱤᱞ ᱴᱟᱺᱰᱤᱢ ᱧᱮᱞ ᱧᱟᱢᱟ ᱟᱞᱮ ᱱᱚᱛᱮ᱾ ᱮ ᱵᱟᱯᱟ ᱨᱮ, ᱥᱴᱟᱱᱴ ᱫᱮᱠᱷᱟᱣᱮᱫᱼᱟ᱾ ᱢᱟᱥᱮ, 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 ᱪᱮᱫ ᱞᱮᱠᱟ ᱠᱮᱜᱼᱟᱢ? ᱪᱮᱫ ᱞᱮᱠᱟᱢ ᱫᱮᱠᱷᱟᱣ ᱠᱮᱜᱼᱟ? ᱥᱴᱟᱱᱴ ᱫᱮᱠᱷᱟᱣ ᱧᱚᱜ ᱢᱮᱥᱮ᱾ ଦେଖ, ଦେଖ କେମିତି କରୁଛି। ବାଃ! ᱧᱮᱞ ᱠᱮᱫᱮᱭᱟᱢ ᱪᱮᱫ ᱞᱮᱠᱟ ᱠᱮᱜᱼᱟᱭ? ᱟᱹᱰᱤ ᱠᱚᱲᱟ ᱠᱮᱜᱼᱟᱭ᱾ ᱵᱟᱵᱟ ᱨᱮ᱾ ᱟᱢ ᱦᱚᱸ ᱥᱠᱩᱞ ᱯᱟᱲᱦᱟᱣ ᱡᱚᱠᱷᱚᱱ ᱱᱚᱝᱠᱟᱭᱮᱢ ᱛᱟᱦᱮᱸ ᱫᱚ? ᱥᱮᱱᱰᱮᱞ ᱪᱷᱟᱰᱵᱤ᱾ ᱟᱞᱮ ᱦᱚᱸ ᱜᱤᱫᱽᱨᱟᱹ ᱡᱚᱠᱷᱚᱱ ᱫᱚ ᱱᱟᱦᱟᱜ ᱱᱚᱣᱟ ᱠᱚᱨᱮ ᱥᱟᱭᱠᱮᱞ ᱠᱚᱞᱮ ᱞᱟᱜᱟ ᱵᱟᱲᱟᱭᱟ ᱛᱟᱦᱮᱸᱫ᱾ ᱟᱨ ᱱᱚᱛᱮ ᱫᱚ ᱮᱨᱳᱰᱨᱟᱢ ᱯᱷᱤᱞᱰ ᱠᱟᱱᱟ, ᱜᱟᱹᱰᱤ ᱠᱚᱠᱚ ᱪᱮᱫᱚᱜ ᱠᱟᱱᱟ ᱱᱚᱛᱮ ᱨᱮᱫᱚ, ᱜᱟᱹᱰᱤ ᱞᱟᱜᱟ ᱠᱚ᱾ ᱴᱩᱭᱤᱝᱠᱮᱞ ᱪᱮᱫ ᱩᱞᱴᱟᱹ ᱛᱮ ᱛᱟᱲᱟᱢ ᱟᱠᱟᱫᱼᱟᱭ? ᱦᱮᱸ? ᱚᱠᱚᱭ ᱩᱞᱴᱟᱹ ᱛᱮᱢ ᱛᱟᱲᱟᱢᱮᱜᱼᱟ? ᱦᱟᱹᱱᱤ ᱦᱚᱸ ᱵᱟᱝ ᱩᱞᱴᱟᱹ ᱛᱮ ᱛᱟᱲᱟᱢᱮᱜᱼᱟ᱾ ᱩᱞᱴᱟᱹ ᱛᱮᱞᱟᱝ ᱫᱟᱹᱲᱟ, ᱫᱮᱞᱟ᱾ ᱩᱞᱴᱟᱹ ᱛᱮᱞᱟᱝ ᱫᱟᱹᱲᱟ, ᱚᱠᱚᱭ ᱵᱤᱱ ᱫᱟᱲᱮᱭᱟᱜᱼᱟ ᱢᱟᱥᱮ? ᱦᱟᱹᱱᱤ ᱥᱟᱶ ᱫᱚ ᱵᱟᱢ ᱫᱟᱲᱮᱭᱟᱜᱼᱟ, ᱦᱟᱹᱱᱤ ᱫᱚ ᱟᱹᱰᱤ᱾ ᱦᱮᱸ, ᱱᱚᱰᱮ ᱢᱤᱫᱴᱟᱝ ᱚᱲᱟᱜ ᱛᱟᱦᱮᱸ ᱠᱟᱱᱟ, ᱚᱱᱟ ᱫᱚ ᱨᱟᱹᱯᱩᱫ ᱠᱮᱜᱼᱟ ᱠᱚ᱾ ᱠᱟᱹᱠᱤ ᱛᱤᱠᱤᱱ ᱠᱟᱹᱢᱤ ᱠᱟᱱᱟ ᱠᱤᱱ ᱩᱱᱠᱤᱱ ᱫᱚ᱾ ᱵᱮᱥ ᱞᱮᱠᱟᱛᱮ ᱩᱡᱩᱲᱚᱜ ᱟᱢ ᱱᱚᱰᱮ ᱫᱚ᱾ ᱫᱟᱬᱟᱱ ᱜᱮ᱾ ᱦᱩᱲᱩ ᱫᱟᱞ, ᱞᱚᱜᱚᱱ ᱠᱟᱹᱠᱤ ᱩᱱᱤ ᱫᱟᱜ ᱮᱢᱟᱭ ᱢᱮ᱾ ᱡᱚᱢ ᱡᱚᱢ ᱛᱮ ᱦᱮᱡ ᱟᱠᱟᱱ ᱫᱚ ᱱᱟᱜ ᱟᱭ᱾ ᱢᱤᱛᱟᱹᱧ ᱠᱟᱱᱟ, "ᱫᱮᱞᱟ ᱵᱚᱱ ᱨᱩᱣᱟᱹᱲᱟ", ᱢᱮᱱᱮᱫ, "ᱫᱟᱜ ᱤᱧ ᱧᱩ ᱟᱹᱜᱩᱭᱟ᱾" ᱟᱫᱚ ᱢᱮᱛᱟᱭ ᱠᱟᱱᱟ, "ᱫᱮᱞᱟ ᱥᱮᱴᱮᱨ ᱮᱱᱟ ᱵᱚ, ᱫᱮᱞᱟ ᱱᱟᱦᱟᱜ ᱤᱧ ᱢᱮᱛᱟᱭ ᱠᱟᱱᱟ᱾ ᱦᱟᱲᱦᱟᱫ ᱛᱮ᱾ ᱟᱨ ᱦᱟᱲᱦᱟᱫ ᱞᱮᱱᱠᱷᱟᱱ ᱫᱚ ᱵᱟᱭ ᱜᱚᱨᱚᱢᱟ? ᱧᱩ ᱦᱚᱪᱚᱭ ᱢᱮᱥᱮ ᱴᱩᱭᱤᱝᱠᱤᱞ᱾ ᱱᱚᱣᱟ ᱫᱚ ᱪᱮᱫ ᱤᱭᱟᱹ? ᱫᱟᱞᱟᱜ ᱦᱩᱲᱩ ᱜᱮ ᱱᱚᱣᱟ ᱫᱚ? इधर आओ, इधर काट रहे हो तुम। इधर काट रहे हो। ᱵᱟᱹᱵᱩ ᱛᱤᱠᱤᱱ ᱠᱤᱱ ᱫᱩᱲᱩᱵ ᱟᱠᱟᱱᱟ᱾ ᱩᱱᱟᱹᱜ ᱦᱩᱰᱤᱧ ᱦᱩᱰᱤᱧ ᱦᱩᱲᱩ ᱠᱟᱱᱟ, ᱩᱱᱟᱹᱜ ᱦᱩᱰᱤᱧ ᱦᱩᱰᱤᱧᱟᱜ᱾ ᱚ, ᱧᱩᱛᱩᱢ ᱯᱤᱯᱤᱲᱤ᱾ ᱯᱤᱯᱤᱲᱤ ᱪᱟᱣᱞᱮ᱾ ᱚ ᱦᱚᱸ᱾ ᱫᱟᱨᱮ ᱦᱩᱲᱩ ᱠᱚᱫᱚ᱾ ᱱᱚᱣᱟ ᱦᱚᱸ ᱫᱟᱨᱮᱜ ᱜᱮᱭᱟ, ᱟᱫᱚ ᱱᱚᱣᱟ ᱫᱚ ᱚᱱᱮ ᱯᱤᱯᱤᱲᱤ ᱵᱟᱥ ᱦᱩᱲᱩ᱾ ᱚ ᱦᱚᱸ᱾ ᱟᱨ ᱫᱟᱠᱟᱭᱟᱠᱚ? ᱠᱷᱤᱨᱤᱭᱟᱠᱚ? ᱚ, ᱱᱚᱣᱟ ᱛᱮᱜᱮ ᱯᱟᱭᱮᱥ ᱵᱮᱱᱟᱜᱼᱟ? ᱦᱮᱸ᱾ ᱟᱪᱪᱷᱟ, ᱦᱳᱭ ᱛᱚ, ᱧᱮᱞ ᱢᱮ, ᱧᱮᱞᱮᱫ ᱜᱮ ᱠᱟᱹᱴᱤᱡ ᱠᱟᱹᱴᱤᱡ ᱜᱮ᱾ ᱥᱟᱱᱛᱟᱲ ᱨᱚᱲ ᱠᱚᱵᱤᱱ ᱵᱩᱡᱷᱟᱹᱣᱟ ᱪᱮ ᱵᱟᱝ? ᱦᱳᱭ, ᱢᱮᱛᱟᱭ ᱢᱮ᱾ ᱫᱮ ᱵᱷᱟᱹᱭ, ᱟᱯᱮ ᱦᱚᱸ ᱵᱟᱠᱷᱟᱱ᱾ ᱦᱳᱭ᱾ ᱫᱩᱨ ᱫᱩᱨ ᱫᱚᱵᱚᱠ ᱯᱮ᱾ ᱦᱮᱸ, ᱦᱩᱭᱮᱱᱟ᱾ ᱫᱷᱤᱨᱤ ᱛᱟᱦᱮᱸ ᱠᱟᱱ ᱜᱮᱭᱟ, ᱟᱨ ᱚᱱᱟ ᱪᱮᱛᱟᱱ ᱨᱮ ᱱᱤᱱᱟᱹᱜ ᱛᱮ ᱞᱮᱵᱮᱫ ᱦᱟᱥᱟ ᱠᱟᱸᱛ, ᱟᱨ ᱚᱱᱟ ᱪᱮᱛᱟᱱ ᱨᱮᱫᱚ ᱤᱴᱟᱹ᱾ ᱮᱱ ᱨᱮᱦᱚᱸ᱾ ᱵᱮᱨᱮᱞ ᱤᱴᱟᱹ ᱠᱟᱱ ᱫᱚᱠᱚ᱾